सिस्टम फाड़ देंगे। सिस्टम फोड़ देंगे। ᱱᱚᱣᱟ ᱰᱟᱭᱞᱚᱜ, ᱟᱨ ᱱᱚᱣᱟ ᱰᱟᱭᱞᱚᱜ ᱠᱷᱟᱹᱛᱤᱨ ᱛᱮᱜᱮ ᱛᱮᱦᱮᱧ ᱟᱵᱚᱨᱮᱱ ᱱᱩᱭ ᱥᱟᱱᱛᱟᱲ ᱠᱚᱲᱟ ᱩᱱᱟᱹᱜ ᱮ ᱯᱷᱮᱢᱟᱥ ᱠᱟᱱᱟ, ᱢᱟᱱᱮ ᱵᱷᱟᱭᱨᱟᱞ ᱠᱟᱱᱟᱭ᱾ ᱪᱮᱫ ᱞᱮᱠᱟᱛᱮᱭ ᱵᱷᱟᱭᱨᱟᱞ ᱠᱟᱱᱟ, ᱚᱠᱚᱭᱮ ᱵᱷᱟᱭᱨᱟᱞ ᱟᱠᱟᱫᱮᱭᱟ ᱟᱨ ᱪᱮᱫ ᱠᱷᱟᱹᱛᱤᱨ ᱛᱮᱭ ᱵᱷᱟᱭᱨᱟᱞ ᱮᱱᱟ, ᱫᱮᱞᱟ ᱱᱚᱣᱟ ᱠᱚᱵᱚᱱ ᱵᱟᱰᱟᱭᱟ ᱛᱮᱦᱮᱧᱟᱜ ᱱᱚᱣᱟ ᱵᱷᱤᱰᱤᱭᱳ ᱨᱮ᱾ ᱚᱠᱚᱭᱟᱜ ᱱᱟᱥᱤᱵ ᱨᱮ ᱛᱤᱱ ᱥᱚᱢᱚᱭ ᱪᱮᱫ ᱞᱮᱠᱟ ᱛᱮᱠᱚ ᱵᱷᱟᱭᱨᱟᱞᱚᱜᱼᱟ ᱱᱚᱣᱟ ᱥᱳᱥᱟᱞ ᱢᱤᱰᱤᱭᱟ ᱨᱮ, ᱚᱠᱚᱭ ᱦᱚᱸ ᱵᱟᱵᱚᱱ ᱞᱟᱹᱭ ᱫᱟᱲᱮᱭᱟᱜ ᱠᱟᱱᱟ᱾ ᱱᱚᱝᱠᱟ ᱜᱮ ᱢᱤᱫᱴᱮᱱ ᱥᱳᱥᱟᱞ ᱢᱤᱰᱤᱭᱟ ᱨᱮᱱ ᱤᱱᱯᱷᱞᱩᱭᱮᱱᱥᱟᱨ ᱢᱮᱱᱟᱭ ᱠᱟᱫᱮᱭᱟ, ᱨᱟᱜᱷᱚᱵ ᱥᱚᱨᱢᱟ᱾ ᱟᱨ ᱱᱩᱭ ᱨᱟᱜᱷᱚᱵ ᱥᱚᱨᱢᱟ ᱜᱮ ᱢᱤᱫ ᱰᱟᱭᱞᱚᱜ ᱛᱟᱭ, ᱡᱟᱦᱟᱸ ᱫᱚ ᱢᱟᱲᱟᱝ ᱤᱧ ᱞᱟᱹᱭ ᱠᱮᱜᱼᱟ, ᱥᱤᱥᱴᱮᱢ ᱯᱷᱳᱲ ᱫᱮᱝᱜᱮ, ᱡᱚᱛᱚ ᱵᱷᱤᱰᱤᱭᱳ ᱨᱮᱭᱟᱜ ᱢᱟᱲᱟᱝ ᱨᱮ ᱱᱚᱝᱠᱟᱭ ᱰᱟᱭᱞᱚᱜᱟ᱾ ᱛᱚ ᱫᱮᱞᱟ ᱵᱚᱱ ᱵᱟᱰᱟᱭᱟ ᱡᱮ ᱵᱷᱟᱭᱨᱟᱞᱚᱜ ᱨᱮᱭᱟᱜ ᱠᱟᱨᱚᱱ ᱠᱚᱫᱚ ᱪᱮᱫ ᱠᱚ ᱪᱮᱫ ᱠᱚ ᱦᱩᱭ ᱫᱟᱲᱮᱭᱟᱜᱼᱟ᱾ ᱯᱨᱚᱛᱷᱚᱢ ᱠᱟᱨᱚᱱ ᱱᱚᱝᱠᱟ ᱱᱚᱣᱟ ᱠᱟᱱᱟ ᱡᱮ ᱱᱚᱜᱼᱚᱭ ᱢᱤᱫᱴᱮᱱ ᱱᱟᱣᱟ ᱰᱟᱭᱞᱚᱜ ᱨᱟᱜᱷᱚᱵ ᱥᱚᱨᱢᱟᱣᱟᱜ ᱡᱮ ᱥᱤᱥᱴᱮᱢ ᱯᱷᱳᱲ ᱫᱮᱝᱜᱮ, ᱵᱷᱤᱰᱤᱭᱳ ᱞᱟᱦᱟᱨᱮ ᱮᱦᱚᱵᱟᱭ᱾ ᱛᱟᱨᱯᱚᱨᱮ ᱪᱮᱫ, ᱱᱚᱜᱼᱚᱭ ᱨᱟᱜᱷᱚᱵ ᱥᱚᱨᱢᱟᱣᱟᱜ ᱡᱟᱦᱟᱸ ᱩᱱᱤᱭᱟᱜ ᱢᱟᱱᱮ ᱞᱮᱝᱜᱩᱭᱮᱡᱽ, ᱵᱷᱟᱥᱟ ᱛᱟᱭ, ᱱᱚᱝᱠᱟᱱᱟᱜ ᱵᱷᱟᱥᱟ ᱢᱟᱱᱮ ᱵᱟᱹᱱᱩᱜᱼᱟ᱾ ᱮᱠᱪᱩᱭᱟᱞᱤ ᱩᱱᱤᱭᱟᱜ ᱵᱷᱟᱥᱟ ᱜᱮ ᱵᱟᱹᱱᱩᱜᱼᱟ ᱱᱚᱣᱟ ᱫᱩᱱᱤᱭᱟᱹ ᱨᱮ, ᱚᱱᱠᱟᱱ ᱵᱷᱟᱥᱟᱭ ᱨᱚᱲᱟ᱾ ᱪᱮᱫ ᱞᱮᱠᱟᱱ ᱵᱷᱟᱥᱟ? ᱪᱟ ᱡᱚᱢ ᱡᱚᱢ ᱪᱟ ᱯᱮ ᱯᱤᱱ ᱠᱷᱚ ᱦᱮᱸ ᱥᱤ ᱪᱤ ᱪᱚ ᱪᱮ ᱪᱮ ᱯᱮ ᱠᱷᱚ ᱪᱤᱱ ᱪᱚ ᱵᱮᱞᱮ ᱪᱮ ᱪᱚ ᱪᱮ ᱪᱟ ᱦᱚ ᱦᱚ᱾ ᱢᱟᱱᱮ ᱱᱚᱜᱼᱚ ᱱᱚᱝᱠᱟᱱ ᱢᱤᱫᱴᱮᱱ ᱞᱮᱝᱜᱩᱭᱮᱡᱽ, ᱡᱟᱦᱟᱸ ᱫᱚ ᱮᱠᱪᱩᱭᱟᱞᱤ ᱱᱤᱭᱟᱹ ᱫᱷᱟᱹᱨᱛᱤ ᱨᱮ ᱱᱚᱝᱠᱟᱱᱟᱜ ᱞᱮᱝᱜᱩᱭᱮᱡᱽ ᱵᱟᱹᱱᱩᱜ ᱜᱮ ᱵᱟᱹᱱᱩᱜᱼᱟ᱾ ᱢᱮᱱᱠᱷᱟᱱ ᱩᱱᱤ ᱨᱟᱜᱷᱚᱵ ᱥᱚᱨᱢᱟ ᱱᱚᱝᱠᱟᱱᱟᱜ ᱢᱤᱫᱴᱮᱱ ᱤᱭᱩᱱᱤᱠ, ᱡᱮ ᱦᱚᱲ ᱠᱚ ᱵᱟᱠᱚ ᱵᱩᱡᱷᱟᱹᱣᱟ, ᱵᱷᱤᱲ ᱵᱷᱟᱲ ᱡᱟᱭᱜᱟ ᱨᱮ ᱪᱟᱞᱟᱜᱼᱟ, ᱥᱟᱸᱜᱮ ᱦᱚᱲ ᱛᱟᱞᱟᱨᱮ ᱪᱟᱞᱟᱜᱼᱟ ᱟᱨ ᱱᱚᱝᱠᱟᱭ ᱨᱚᱲᱟ᱾ ᱟᱨᱮ ᱧᱮᱞ ᱠᱚᱣᱟ ᱡᱮ ᱚᱠᱚᱭ ᱦᱚᱲᱮ ᱱᱟᱣᱟ ᱜᱮᱭᱟ, ᱚᱠᱚᱭ ᱦᱚᱲᱮ ᱱᱟᱣᱟ ᱜᱮᱭᱟ, ᱚᱠᱚᱭ ᱦᱚᱲ ᱤᱭᱩᱱᱤᱠ ᱮ ᱧᱮᱞᱚᱜ ᱠᱟᱱᱟ, ᱮᱠᱫᱚᱢ ᱛᱮ ᱟᱞᱟᱫᱟ ᱜᱮ ᱧᱮᱞᱚᱜᱚᱜ ᱠᱟᱱᱟ, ᱩᱱᱤ ᱴᱷᱮᱱ ᱥᱮᱱ ᱠᱟᱛᱮ ᱱᱚᱝᱠᱟ ᱤᱱᱴᱟᱨᱵᱷᱤᱭᱩ ᱠᱟᱱᱟ, ᱱᱚᱝᱠᱟ ᱵᱷᱟᱥᱟᱭ ᱨᱚᱲᱟ, ᱢᱟᱱᱮ ᱚᱠᱚᱭ ᱦᱚᱸ ᱵᱟᱠᱚ ᱵᱩᱡᱷᱟᱹᱣ ᱫᱟᱲᱮᱭᱟᱛᱟᱭᱟ᱾ ᱱᱚᱣᱟ ᱢᱤᱫᱴᱮᱡ ᱠᱟᱨᱚᱱ᱾ ᱟᱨ ᱢᱤᱫᱴᱮᱡ ᱠᱟᱨᱚᱱ ᱡᱟᱦᱟᱸ ᱫᱚ ᱱᱩᱭ ᱟᱵᱚᱨᱮᱱ ᱥᱟᱱᱛᱟᱲ ᱠᱚᱲᱟᱭ ᱵᱷᱟᱭᱨᱟᱞ ᱟᱠᱟᱱ, ᱱᱚᱣᱟ ᱵᱷᱟᱭᱨᱟᱞ ᱨᱮᱭᱟᱜ ᱠᱟᱨᱚᱱ ᱡᱮ ᱱᱟᱭᱡᱮᱨᱤᱭᱟᱱ ᱞᱮᱠᱟᱭ ᱧᱮᱞᱚᱜ ᱠᱟᱱᱟ᱾ ᱪᱤᱞᱤ ᱞᱮᱠᱟ? ᱱᱟᱭᱡᱮᱨᱤᱭᱟᱱ ᱞᱮᱠᱟ, ᱡᱟᱦᱟᱸ ᱫᱚ ᱟᱵᱚ ᱯᱷᱩᱴᱵᱚᱞ ᱠᱷᱮᱞᱳᱰ ᱠᱚᱨᱮ ᱵᱚᱱ ᱧᱮᱞ ᱵᱟᱲᱟ ᱠᱚᱣᱟ, ᱮᱠᱫᱚᱢ ᱛᱮ ᱯᱩᱨᱟᱹ ᱦᱮᱸᱫᱮ ᱦᱮᱸᱫᱮ ᱜᱮ, ᱮᱠᱫᱚᱢ ᱛᱮ ᱥᱩᱱᱩᱢ ᱵᱚᱱ ᱡᱚᱫ ᱟᱠᱟᱫ ᱠᱚᱣᱟ, ᱥᱩᱱᱩᱢ ᱠᱚ ᱡᱚᱫ ᱟᱠᱟᱫ ᱠᱚ ᱞᱮᱠᱟ, ᱟᱨ ᱩᱵ ᱠᱚ ᱛᱟᱠᱚ ᱮᱠᱫᱚᱢ ᱡᱟᱴᱟ ᱡᱟᱴᱟ, ᱮᱠᱫᱚᱢ ᱥᱮᱢ ᱚᱱᱠᱟ ᱜᱮ ᱧᱮᱞᱚᱜ ᱠᱟᱱ ᱛᱟᱦᱮᱱᱟ᱾ ᱟᱵᱚᱨᱮᱱ ᱱᱩᱭ ᱠᱚᱲᱟ ᱦᱚᱸ ᱧᱮᱞ ᱯᱮ ᱚᱱᱠᱟ ᱜᱮ ᱧᱮᱞᱚᱜ ᱠᱟᱱᱟ᱾ ᱟᱨ ᱱᱚᱣᱟ ᱢᱮᱱ ᱛᱮᱜᱮ ᱟᱵᱚᱨᱮᱱ ᱡᱟᱦᱟᱸ ᱵᱷᱟᱨᱚᱛ ᱫᱤᱥᱚᱢ ᱨᱮᱱ ᱚᱰᱤᱭᱮᱱᱥ, ᱡᱟᱦᱟᱸ ᱢᱟᱱᱮ ᱥᱳᱥᱟᱞ ᱢᱤᱰᱤᱭᱟ ᱪᱟᱞᱟᱣ ᱠᱚ ᱧᱮᱧᱮᱞᱤᱭᱟᱹ ᱠᱚ ᱢᱮᱱᱟᱜ ᱠᱚᱣᱟ ᱥᱮ ᱵᱟᱨᱦᱮ ᱫᱤᱥᱚᱢ ᱨᱮᱱ ᱡᱟᱦᱟᱸ ᱧᱮᱧᱮᱞᱤᱭᱟᱹ ᱠᱚ ᱢᱮᱱᱟᱜ ᱠᱚᱣᱟ, ᱩᱱᱠᱩ ᱦᱚᱸ ᱱᱚᱣᱟ ᱠᱷᱟᱹᱛᱤᱨ ᱛᱮᱜᱮ ᱠᱟᱹᱡ ᱠᱚ ᱧᱮᱞᱮ ᱠᱟᱱᱟ ᱡᱮ, ᱦᱮᱸ, ᱛᱟᱦᱞᱮ ᱱᱚᱜᱼᱚᱭ ᱱᱤᱭᱟᱹ ᱦᱚᱸ ᱢᱤᱫᱴᱮᱡ ᱠᱟᱨᱚᱱ ᱦᱩᱭ ᱫᱟᱲᱮᱭᱟᱜ ᱠᱟᱱᱟ ᱡᱮ ᱱᱟᱭᱡᱮᱨᱤᱭᱟᱱ ᱠᱟᱱᱟᱭ᱾ ᱟᱨ ᱢᱤᱫᱴᱮᱡ ᱠᱟᱨᱚᱱ ᱡᱮ ᱱᱩᱭ ᱥᱟᱱᱛᱟᱞᱤ ᱛᱮᱭ ᱨᱚᱲᱮᱫ ᱠᱟᱱᱟᱭ, ᱪᱮᱫ ᱥᱟᱱᱛᱟᱞᱤ ᱛᱮᱭ ᱨᱚᱲᱮᱫ ᱠᱟᱱᱟ, ᱚᱱᱟ ᱠᱷᱟᱹᱛᱤᱨ ᱛᱮ ᱥᱟᱱᱛᱟᱞᱤ ᱵᱩᱡᱷᱟᱹᱣᱟᱱ ᱦᱚᱲ ᱠᱚ ᱰᱷᱮᱨ ᱥᱟᱸᱜᱮ ᱠᱚ ᱠᱩᱥᱤᱭᱟᱫᱟ, ᱰᱷᱮᱨ ᱥᱟᱸᱜᱮ ᱠᱚ ᱧᱮᱞ ᱠᱮᱫᱟ᱾ ᱚᱱᱟᱛᱮ ᱢᱤᱫᱴᱮᱡ ᱯᱞᱟᱥ ᱯᱚᱭᱮᱱᱴ ᱦᱩᱭᱱᱟ᱾ ᱱᱚᱜᱼᱚᱭ ᱵᱟᱨ ᱦᱚᱲᱟᱜ ᱠᱟᱛᱷᱟ, ᱤᱭᱩᱱᱤᱠ ᱠᱟᱛᱷᱟ, ᱚᱠᱚᱭ ᱦᱚᱸ ᱚᱠᱚᱭᱟᱜ ᱵᱟᱠᱚ ᱵᱩᱡᱷᱟᱹᱣᱟ, ᱠᱟᱨᱚᱱ ᱥᱟᱱᱛᱟᱞᱤ ᱵᱷᱟᱥᱟ ᱫᱚ ᱠᱷᱟᱹᱞᱤ ᱥᱟᱱᱛᱟᱲ ᱜᱮᱵᱚᱱ ᱵᱩᱡᱷᱟᱹᱣᱟ᱾ ᱟᱨ ᱢᱤᱫ ᱵᱟᱨ ᱦᱚᱲ ᱡᱟᱦᱟᱸ ᱫᱤᱠᱩ ᱠᱚ ᱢᱮᱱᱟᱜ ᱠᱚᱣᱟ, ᱩᱱᱠᱩ ᱠᱚ ᱵᱩᱡᱷᱟᱹᱣ ᱠᱟᱜᱼᱟ, ᱩᱱᱠᱩ ᱠᱚ ᱵᱩᱡᱷᱟᱹᱣᱮᱫ ᱠᱟᱱᱟ ᱱᱩᱭ ᱥᱟᱱᱛᱟᱲ ᱠᱚᱲᱟ ᱠᱟᱱᱟᱭ᱾ ᱢᱮᱱᱠᱷᱟᱱ ᱵᱟᱹᱠᱤ ᱵᱟᱫ ᱡᱟᱦᱟᱸ ᱚᱰᱤᱭᱮᱱᱥ ᱥᱮ ᱵᱷᱤᱭᱩᱣᱟᱨᱥ ᱡᱟᱦᱟᱸᱭ ᱢᱮᱱᱟᱜ ᱠᱚᱣᱟ, ᱩᱱᱠᱩ ᱫᱚᱠᱚ ᱢᱮᱱᱮᱫ ᱠᱟᱱᱟ ᱡᱮ ᱱᱩᱭ ᱨᱟᱜᱷᱚᱵ ᱥᱚᱨᱢᱟ ᱢᱤᱫᱴᱮᱡ ᱮ ᱢᱮᱱᱮᱫ ᱠᱟᱱ, ᱱᱩᱭᱟᱜ ᱦᱚᱸ ᱪᱮᱫ ᱵᱷᱟᱥᱟ ᱠᱟᱱ ᱪᱚᱝ? ᱟᱨ ᱱᱩᱭ ᱡᱟᱦᱟᱸ ᱱᱟᱭᱡᱮᱨᱤᱭᱟᱱ ᱞᱮᱠᱟ ᱦᱚᱲ ᱠᱚᱲᱟᱭ ᱧᱮᱞᱚᱜ ᱠᱟᱱᱟ, ᱢᱟᱱᱮ ᱦᱚᱲ ᱠᱚᱲᱟ ᱫᱚ ᱱᱩᱭ ᱱᱟᱭᱡᱮᱨᱤᱭᱟᱱ ᱞᱮᱠᱟᱭ ᱧᱮᱞᱚᱜ ᱠᱟᱱ, ᱱᱩᱭᱟᱜ ᱦᱚᱸ ᱢᱤᱫᱴᱮᱱ ᱵᱷᱟᱥᱟ᱾ ᱢᱟᱱᱮ ᱱᱚᱜᱼᱚᱭ ᱱᱟᱭᱡᱮᱨᱤᱭᱟᱱᱟᱜ ᱢᱤᱫᱴᱮᱱ ᱵᱷᱟᱥᱟ ᱟᱹᱰᱤ ᱜᱟᱱ ᱦᱚᱲ ᱜᱮ ᱵᱟᱠᱚ ᱵᱟᱲᱟᱭᱟ, ᱢᱮᱱᱠᱷᱟᱱ ᱛᱤᱦᱤᱧ ᱠᱚ ᱟᱸᱡᱚᱢ ᱫᱟᱠᱚ ᱥᱟᱱᱛᱟᱞᱤ ᱛᱮᱭ ᱨᱚᱲ ᱫᱟ, ᱟᱵᱚ ᱵᱚᱱ ᱵᱟᱲᱟᱭ ᱠᱟᱱᱟ, ᱢᱮᱱᱠᱷᱟᱱ ᱵᱟᱹᱠᱤ ᱚᱰᱤᱭᱮᱱᱥ ᱵᱟᱠᱚ ᱵᱟᱲᱟᱭ ᱠᱟᱱᱟ ᱡᱮ ᱱᱚᱣᱟ ᱡᱮ ᱥᱟᱱᱛᱟᱞᱤ ᱵᱷᱟᱥᱟ ᱠᱟᱱᱟ᱾ ᱩᱱᱠᱩ ᱫᱚ ᱱᱚᱣᱟ ᱠᱚ ᱢᱮᱱᱮᱫ, ᱦᱩᱫᱤᱥᱮᱫ ᱠᱟᱱᱟ ᱡᱮ ᱱᱚᱣᱟ ᱫᱚ ᱯᱟᱥᱮᱡ ᱱᱟᱭᱡᱮᱨᱤᱭᱟᱱ ᱠᱚᱣᱟᱜ ᱢᱤᱫᱴᱮᱱ ᱞᱮᱝᱜᱩᱭᱮᱡᱽ ᱛᱮ ᱱᱩᱭ ᱫᱚᱭ ᱨᱚᱲ ᱫᱟ᱾ ᱟᱨ ᱟᱹᱰᱤ ᱢᱚᱡᱽ ᱮ ᱨᱚᱲ ᱟᱠᱟᱫᱼᱟ ᱟᱵᱚᱨᱮᱱ ᱠᱚᱲᱟ, ᱚᱱᱟ ᱦᱚᱸ ᱢᱤᱫᱴᱮᱱ ᱵᱷᱟᱭᱨᱟᱞᱚᱜ ᱨᱮᱭᱟᱜ ᱠᱟᱨᱚᱱ ᱠᱟᱱᱟ᱾ ᱡᱟᱦᱟᱸ ᱫᱚ ᱡᱮ ᱱᱚᱝᱠᱟᱭ ᱨᱚᱲ ᱠᱟᱜᱼᱟ ᱡᱮ ᱢᱤᱫᱴᱮᱱ ᱰᱟᱭᱨᱮᱠᱴᱚᱨ ᱯᱟᱥᱮ ᱰᱟᱭᱨᱮᱠᱴ ᱠᱟᱜᱼᱟ, ᱟᱨ ᱚᱱᱟ ᱰᱟᱭᱨᱮᱠᱴ ᱞᱮᱠᱟᱛᱮ ᱩᱱᱤ ᱟᱭᱟᱜ ᱞᱤᱯᱷᱴ ᱮ ᱞᱤᱯᱷᱴ ᱠᱟᱜᱼᱟ, ᱟᱨ ᱚᱱᱟ ᱟᱵᱚ ᱨᱚᱲ ᱨᱮᱭᱟᱜ ᱛᱷᱚᱴ ᱡᱟᱦᱟᱸ ᱫᱚ ᱟᱹᱰᱤ ᱥᱤᱵᱤᱞ ᱥᱚᱲᱚᱢ ᱵᱩᱡᱷᱟᱹᱜ ᱠᱟᱱ ᱛᱟᱭᱟ, ᱟᱹᱰᱤ ᱤᱱᱴᱟᱨᱮᱥᱴᱤᱝ ᱵᱩᱡᱷᱟᱹᱜ ᱠᱟᱱᱟ, ᱡᱟᱦᱟᱸ ᱫᱚ ᱤᱧ ᱦᱚᱸ ᱟᱹᱰᱤ ᱥᱤᱵᱤᱞᱤᱧ ᱵᱩᱡᱷᱟᱹᱣ ᱠᱮᱫᱟ᱾ ᱟᱯᱮ ᱠᱚ ᱚᱱᱟ ᱠᱚ ᱥᱤᱵᱤᱞ ᱯᱮ ᱵᱩᱡᱷᱟᱹᱣ ᱠᱟᱜᱼᱟ ᱱᱚᱣᱟ ᱵᱷᱤᱰᱤᱭᱳ ᱨᱮ ᱧᱮᱞ ᱠᱟᱛᱮ᱾ ᱟᱨ ᱱᱚᱝᱠᱟ ᱜᱮ ᱱᱩᱭᱟᱜ ᱵᱷᱟᱭᱨᱟᱞᱚᱜ ᱨᱮᱭᱟᱜ ᱠᱟᱨᱚᱱ᱾ ᱫᱮᱞᱟ ᱵᱚᱱ ᱪᱟᱞᱟᱣ ᱞᱮᱱ ᱜᱮ ᱱᱩᱭ ᱨᱟᱜᱷᱚᱵ ᱥᱚᱨᱢᱟᱣᱟᱜ ᱡᱟᱦᱟᱸ ᱫᱚ ᱥᱳᱥᱟᱞ ᱢᱤᱰᱤᱭᱟ ᱤᱱᱥᱴᱟᱜᱨᱟᱢ ᱨᱮ ᱯᱨᱟᱭ 1 ᱢᱤᱞᱤᱭᱚᱱ ᱠᱚ ᱠᱩᱞᱟᱹᱜ ᱞᱟᱹᱜᱤᱫ, 8 ᱞᱟᱠᱷ ᱠᱷᱚᱱ ᱦᱚᱸ ᱰᱷᱮᱨ ᱥᱟᱵᱥᱠᱨᱟᱭᱵᱟᱨ ᱠᱚ ᱦᱩᱭ ᱟᱠᱟᱱ ᱛᱟᱭᱟ ᱤᱱᱥᱴᱟᱜᱨᱟᱢ ᱯᱮᱡᱽ ᱨᱮ᱾ ᱟᱨ ᱱᱚᱜᱼᱚᱭ ᱵᱷᱤᱰᱤᱭᱳ ᱵᱷᱟᱭᱨᱟᱞ ᱟᱠᱟᱱ, ᱱᱚᱣᱟ ᱨᱮᱭᱟᱜ 8 ᱢᱤᱞᱤᱭᱚᱱ ᱠᱷᱚᱱ ᱰᱷᱮᱨ ᱦᱚᱲ ᱠᱚ ᱧᱮᱞ ᱠᱟᱫᱟ᱾ ᱱᱚᱜᱼᱚᱭ ᱟᱵᱚᱨᱮᱱ ᱥᱟᱱᱛᱟᱲ ᱠᱚᱲᱟ ᱱᱩᱭᱮ ᱵᱷᱟᱭᱨᱟᱞ ᱮᱱᱟ, ᱱᱚᱣᱟ ᱠᱟᱹᱢᱤ ᱨᱮᱭ ᱞᱟᱜᱟᱣ ᱫᱟᱲᱮᱭᱟᱜᱼᱟ᱾ ᱪᱮᱫ ᱠᱟᱹᱢᱤ ᱨᱮ ᱞᱟᱜᱟᱣ ᱫᱟᱲᱮᱭᱟᱜᱼᱟ? ᱱᱤᱛᱚᱜ ᱟᱡ ᱢᱤᱫᱴᱮᱱ ᱯᱷᱮᱥᱵᱩᱠ ᱯᱮᱡᱽ, ᱤᱱᱥᱴᱟᱜᱨᱟᱢ ᱯᱮᱡᱽ ᱟᱨ ᱡᱟᱦᱟᱸ ᱤᱭᱩᱴᱤᱭᱩᱵ ᱪᱮᱱᱮᱞ ᱠᱷᱩᱞᱟᱹᱣ ᱠᱟᱛᱮ ᱟᱡ ᱢᱤᱫ ᱵᱷᱤᱰᱤᱭᱳᱭ ᱵᱮᱱᱟᱣ ᱫᱟᱲᱮᱭᱟᱜᱼᱟ᱾ ᱟᱨ ᱱᱚᱝᱠᱟ ᱜᱮ ᱥᱟᱱᱛᱟᱞᱤ ᱛᱮᱜᱮ ᱨᱚᱲ ᱫᱟᱲᱮᱭᱟᱜᱼᱟ᱾ ᱟᱨ ᱤᱭᱩᱱᱤᱠ ᱦᱚᱲ ᱱᱚᱝᱠᱟᱭ ᱠᱩᱞᱤ ᱠᱚᱣᱟ, ᱥᱟᱱᱛᱟᱞᱤ ᱛᱮᱭ ᱠᱩᱞᱤ ᱠᱚᱣᱟ᱾ ᱢᱤᱫᱴᱮᱱ ᱴᱨᱮᱱᱰᱤᱝ ᱦᱮᱡ ᱟᱠᱟᱱᱟ ᱱᱤᱭᱟᱹ ᱫᱚ, ᱢᱮᱱ ᱫᱟᱲᱮᱭᱟᱜᱼᱟ᱾ ᱛᱚ ᱱᱚᱣᱟ ᱱᱚᱝᱠᱟᱭ ᱠᱚᱨᱟᱣ ᱞᱮᱠᱷᱟᱡ ᱡᱮ ᱟᱭᱟᱜ ᱞᱟᱭᱤᱯᱷ ᱨᱮ ᱢᱤᱫᱴᱮᱱ ᱤᱱᱠᱟᱢ ᱨᱮᱭᱟᱜ ᱥᱳᱨᱥ ᱦᱚᱸᱭ ᱛᱮᱭᱟᱨ ᱫᱟᱲᱮᱭᱟᱜᱼᱟ᱾ ᱟᱫᱚ ᱱᱚᱝᱠᱟᱱᱟᱜ ᱢᱤᱫᱴᱮᱱ ᱟᱭᱰᱤᱭᱟᱧ ᱮᱢ ᱠᱮᱫ ᱛᱟᱵᱚᱱᱟᱹᱧ, ᱟᱨ ᱵᱷᱟᱭᱨᱟᱞᱚᱜ ᱨᱮᱭᱟᱜ ᱠᱟᱨᱚᱱ ᱫᱚ ᱱᱤᱭᱟᱹ ᱠᱚ ᱠᱟᱱ ᱜᱮᱭᱟ᱾ ᱟᱫᱚ ᱛᱤᱱ ᱥᱚᱢᱚᱭ ᱚᱠᱚᱭ ᱚᱠᱟ ᱞᱮᱠᱟᱛᱮ ᱜᱮ ᱵᱷᱟᱭᱨᱟᱞᱚᱜ ᱠᱟᱱᱟ ᱵᱟᱝ ᱢᱮᱱᱚᱜ ᱠᱟᱱᱟ ᱵᱚᱭᱦᱟ, ᱢᱮᱱᱠᱷᱟᱱ ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱥᱟᱱᱛᱟᱲ ᱠᱚᱲᱟᱭ ᱵᱷᱟᱭᱨᱟᱞ ᱟᱠᱟᱱᱟ ᱫᱤᱠᱩ ᱠᱚ ᱛᱟᱞᱟ ᱨᱮᱦᱚᱸ᱾ ᱟᱫᱚ ᱡᱟᱭᱦᱳᱠ, ᱟᱹᱰᱤ ᱱᱟᱯᱟᱭ ᱠᱟᱛᱷᱟ ᱠᱟᱱᱟ᱾ ᱛᱚ ᱚᱱᱠᱟ ᱜᱮ ᱫᱮᱞᱟ ᱤᱧᱟᱹᱜ ᱵᱷᱤᱰᱤᱭᱳ ᱦᱚᱸ ᱱᱚᱝᱠᱟ ᱯᱮ ᱧᱮᱞᱮᱫ ᱠᱟᱱ ᱛᱟᱵᱚᱱᱟ, ᱧᱮᱞ ᱛᱮᱜᱮ ᱛᱟᱦᱮᱱ ᱛᱟᱵᱚᱱ ᱯᱮ᱾ ᱟᱨ ᱟᱹᱰᱤ ᱫᱤᱱ ᱯᱚᱨᱮ ᱱᱚᱝᱠᱟᱱᱟᱜ ᱵᱷᱤᱰᱤᱭᱳᱧ ᱟᱲᱟᱜ ᱠᱮᱫᱟ ᱡᱮ ᱤᱧᱟᱹᱜ ᱢᱮᱞ ᱟᱭᱰᱤ ᱨᱮ, ᱢᱮᱞ ᱨᱮ ᱥᱮᱱ ᱠᱟᱛᱮ ᱧᱮᱞ ᱫᱟ, ᱡᱮᱦᱮᱛᱩ ᱱᱤᱭᱟᱹ ᱵᱷᱤᱰᱤᱭᱳ ᱯᱮ ᱧᱮᱞᱮᱫ ᱠᱟᱱ ᱱᱚᱣᱟ ᱨᱮ ᱚᱱᱟ ᱢᱮᱞ ᱜᱮ ᱟᱭ ᱢᱮᱱᱟᱜᱼᱟ᱾ ᱞᱟᱜᱟᱣ ᱢᱮᱱᱟᱜᱼᱟ᱾ ᱟᱨ ᱮ ᱢᱤᱛᱟᱹᱧ ᱠᱟᱱᱟ ᱱᱤᱛ ᱦᱚᱸ ᱱᱟᱣᱟ ᱥᱟᱵᱥᱠᱨᱟᱭᱵᱟᱨ ᱠᱚᱠᱚ ᱦᱩᱭᱩᱜ ᱠᱟᱱ ᱜᱮᱭᱟ, ᱧᱮᱧᱮᱞᱤᱭᱟᱹ ᱠᱚ ᱱᱤᱛᱚᱜ ᱦᱚᱸ ᱱᱟᱣᱟ ᱱᱟᱣᱟ ᱦᱚᱲ ᱠᱚ ᱧᱮᱞᱮᱫ ᱠᱟᱱ ᱜᱮᱭᱟ᱾ ᱛᱚ ᱚᱱᱟᱛᱤᱧ ᱢᱮᱱᱫᱟ ᱪᱚᱞᱚ ᱵᱷᱟᱹᱭ, ᱤᱧ ᱦᱚᱸ ᱱᱚᱝᱠᱟ ᱜᱮ ᱵᱷᱟᱭᱨᱟᱞ ᱜᱚᱫ ᱠᱟᱹᱧ ᱯᱮ ᱟᱨ ᱵᱷᱟᱭᱨᱟᱞᱚᱜ ᱯᱮ, ᱛᱤᱱ ᱥᱚᱢᱚᱭ ᱚᱠᱚᱭᱟᱜ ᱱᱟᱥᱤᱵ ᱪᱮᱫ ᱞᱮᱠᱟᱛᱮ ᱠᱷᱩᱞᱟᱹᱜ ᱠᱟᱱᱟ᱾ ᱢᱟ ᱮᱱᱠᱷᱟᱱ ᱧᱮᱞ ᱛᱮᱜᱮ ᱛᱟᱦᱮᱱ ᱛᱟᱵᱚᱱ ᱯᱮ᱾